ᱚᱞ ᱪᱤᱠᱤ ᱤᱧᱤᱧ ᱥᱟᱯᱳᱨᱴᱟᱜ ᱠᱟᱱᱟ᱾ ᱠᱮᱢᱮᱨᱟ ᱴᱮᱥᱴ᱾ ᱡᱷᱟᱠᱟᱥ ᱜᱮᱭᱟ᱾ ᱛᱚ ᱥᱟᱫᱷᱤᱱᱚᱛᱟ ᱫᱤᱵᱚᱥ ᱢᱟ ᱯᱟᱞᱚᱱ ᱜᱮ, ᱤᱧ ᱵᱟᱲᱟᱭ ᱜᱮᱭᱟ ᱯᱮ ᱚᱠᱟᱨᱮ ᱢᱤᱱᱟᱹᱧᱟ᱾ ᱛᱚ ᱡᱚᱠᱷᱚᱱ ᱵᱚᱱ ᱧᱮᱞ ᱠᱮᱫᱟ, ᱠᱤᱝᱵᱟ ᱥᱳᱥᱟᱞ ᱢᱤᱰᱤᱭᱟ ᱨᱮᱦᱚᱸ ᱡᱚᱠᱷᱚᱱ ᱵᱚᱱ ᱧᱮᱞ ᱛᱤᱭᱳᱜ ᱠᱮᱫᱟ ᱡᱮ ᱟᱭᱢᱟ ᱥᱟᱱᱛᱟᱞᱤ ᱦᱚᱲ ᱟᱹᱰᱤ ᱢᱚᱡᱽ ᱠᱟᱛᱮ, ᱟᱹᱰᱤ ᱢᱚᱡᱽ ᱵᱷᱟᱵᱮ ᱜᱮᱠᱚ ᱯᱟᱞᱚᱱ ᱠᱮᱫᱟ ᱠᱚ ᱱᱚᱝᱠᱟᱱᱟᱜ ᱫᱤᱱ᱾ ᱛᱟᱨᱯᱚᱨᱮ ᱯᱨᱚᱛᱤᱴᱤ ᱫᱷᱚᱨᱢᱚ ᱨᱮᱱ ᱦᱚᱲ ᱡᱩᱫᱤ ᱵᱚᱱ ᱧᱮᱞ ᱠᱚ ᱠᱷᱟᱡ, ᱟᱠᱚ ᱟᱠᱚ ᱫᱚᱞᱚᱵᱚᱫᱽᱫᱷᱚ ᱦᱩᱭ ᱠᱟᱛᱮ ᱠᱤᱱᱛᱩ ᱠᱚ ᱯᱟᱞᱚᱱ ᱠᱮᱫᱟ ᱠᱚ᱾ ᱢᱩᱥᱞᱤᱢ ᱵᱚᱱ ᱧᱮᱞ ᱠᱚ ᱠᱷᱟᱡ, ᱩᱱᱠᱩ ᱟᱠᱚ ᱡᱳᱴ ᱦᱤᱥᱟᱹᱵ ᱠᱟᱛᱮ ᱠᱚ ᱯᱟᱞᱚᱱ ᱠᱮᱫᱟ ᱠᱚ᱾ ᱱᱚᱛᱮ ᱡᱩᱫᱤ ᱦᱤᱱᱫᱩ ᱵᱚᱱ ᱧᱮᱞ ᱠᱚ ᱠᱷᱟᱡ, ᱩᱱᱠᱩ ᱠᱤᱱᱛᱩ ᱢᱤᱫ ᱥᱟᱛᱮ ᱡᱮ ᱯᱟᱞᱚᱱᱟᱠᱚ, ᱠᱟᱨᱚᱱ ᱟᱵᱚ ᱵᱚᱱ ᱧᱮᱞ ᱛᱤᱭᱳᱜ ᱮᱫᱟ ᱡᱮ ᱚᱱᱟ ᱡᱷᱟᱱᱰᱤ ᱨᱮᱜᱮ ᱯᱮᱭᱟ ᱨᱚᱝ ᱢᱮᱱᱟᱜᱼᱟ᱾ ᱫᱷᱚᱨᱢᱚ ᱦᱤᱥᱟᱹᱵ ᱡᱩᱫᱤ ᱵᱚᱱ ᱥᱟᱵ ᱠᱷᱟᱡ, ᱟᱫᱚ ᱠᱤᱱᱛᱩ ᱚᱠᱷᱟᱱᱮ ᱫᱷᱚᱨᱢᱚ ᱦᱤᱥᱟᱹᱵ ᱵᱷᱟᱵᱮ ᱵᱟᱝ ᱛᱮᱭᱟᱨ ᱢᱮᱱᱟᱜᱼᱟ, ᱯᱨᱟᱠᱨᱤᱛᱤᱠ ᱵᱷᱟᱵᱮ ᱥᱟᱱᱛᱤ ᱥᱚᱢᱢᱮᱞᱚᱱ ᱱᱤᱭᱟᱹ ᱠᱚ ᱦᱤᱥᱟᱹᱵ ᱛᱮ ᱠᱤᱱᱛᱩ ᱚᱱᱟ ᱯᱨᱚᱛᱤᱠ ᱦᱤᱥᱟᱹᱵ ᱛᱮᱭᱟᱨ ᱢᱮᱱᱟᱜᱼᱟ, ᱠᱤᱱᱛᱩ ᱚᱱᱟ ᱡᱟᱭᱜᱟ ᱨᱮ ᱚᱱᱟ ᱫᱷᱚᱨᱢᱚ ᱵᱷᱟᱵᱮ ᱠᱚ ᱛᱮᱭᱟᱨ ᱠᱚᱨ ᱠᱟᱫᱟ᱾ ᱟᱪᱪᱷᱟ, ᱚᱱᱟ ᱢᱮᱴᱟᱨ ᱫᱚ ᱵᱟᱝ ᱠᱟᱱᱟ᱾ ᱛᱚ ᱥᱮᱠᱮᱱᱰ ᱰᱮ ᱥᱴᱮᱯ ᱵᱚᱱ ᱧᱮᱞᱟ ᱡᱮ ᱤᱧᱟᱹᱜ ᱱᱤᱭᱟᱹ ᱵᱷᱤᱰᱤᱭᱳ ᱨᱮ ᱪᱮᱫᱟᱜ ᱤᱧ ᱦᱮᱡ ᱮᱱᱟ, ᱱᱤᱭᱟᱹ ᱦᱚᱸ ᱢᱤᱫᱴᱮᱱ ᱞᱟᱹᱭ ᱠᱟᱜ ᱜᱮ᱾ ᱡᱮ ᱦᱚᱞᱟ ᱱᱚᱝᱠᱟ ᱦᱩᱭᱮᱱ ᱛᱟᱵᱚᱱᱟ, ᱥᱟᱫᱷᱤᱱᱚᱛᱟ ᱫᱤᱵᱚᱥ ᱵᱚᱱ ᱯᱟᱞᱚᱱ ᱠᱮᱫᱟ 15ᱭ ᱟᱜᱚᱥᱴ᱾ ᱛᱚ ᱤᱱᱥᱴᱟᱜᱨᱟᱢ ᱠᱚᱨᱮ, ᱯᱷᱮᱥᱵᱩᱠ ᱠᱚᱨᱮ ᱦᱚᱸ ᱡᱩᱫᱤᱧ ᱧᱮᱞᱮᱫ ᱠᱟᱱ ᱠᱷᱟᱡ, ᱚᱸᱰᱮ ᱪᱮᱫ ᱦᱩᱭᱩᱜ ᱠᱟᱱᱟ, ᱟᱞᱮ ᱱᱚᱛᱮᱱᱟᱜ ᱜᱮ ᱡᱟᱹᱥᱛᱤᱧ ᱞᱟᱹᱭᱫᱟ᱾ ᱛᱚ ᱠᱤᱪᱷᱩ ᱠᱤᱪᱷᱩ ᱡᱟᱭᱜᱟ ᱱᱚᱝᱠᱟ ᱯᱟᱨᱠ ᱢᱮᱱᱟᱜᱼᱟ, ᱢᱟᱱᱮ ᱟᱞᱮ ᱚᱸᱰᱮ ᱠᱷᱚᱡ ᱫᱚ ᱥᱩᱨ ᱜᱮᱭᱟ, ᱠᱤᱱᱛᱩ ᱞᱟᱦᱟ ᱨᱮᱫᱚ ᱤᱧ ᱫᱚ ᱵᱟᱹᱧ ᱵᱟᱲᱟᱭᱮᱫ ᱠᱟᱱ ᱛᱟᱦᱮᱱᱟ, ᱱᱚᱜᱼᱚᱭ ᱨᱤᱥᱮᱱᱴᱞᱤ ᱜᱮ ᱱᱤᱛᱚᱝ ᱜᱤᱧ ᱵᱩᱡᱷᱟᱹᱣ ᱴᱷᱤᱠ ᱮᱫᱟ᱾ ᱛᱚ ᱚᱱᱟ ᱯᱟᱨᱠ ᱨᱮ ᱪᱮᱫ ᱦᱩᱭᱩᱜ ᱠᱟᱱᱟ ᱡᱮ ᱱᱚᱜᱼᱚᱭ ᱥᱟᱫᱷᱤᱱᱚᱛᱟ ᱫᱤᱵᱚᱥ ᱡᱚᱛᱚ ᱦᱚᱲ ᱠᱚ ᱯᱟᱞᱚᱱ ᱫᱟᱠᱚ, ᱠᱤᱱᱛᱩ ᱚᱱᱟ ᱡᱟᱭᱜᱟ ᱨᱮᱵᱚᱱ ᱧᱮᱞ ᱮᱫᱟ ᱟᱵᱚ ᱥᱟᱱᱛᱷᱟᱞᱤ ᱡᱮᱜᱩᱞᱳ ᱢᱮᱱᱟᱜ ᱠᱚᱣᱟ, ᱚᱸᱰᱮ ᱪᱟᱞᱟᱣ ᱠᱟᱛᱮ ᱢᱤᱫᱴᱮᱡ ᱠᱟᱹᱴᱤᱡ ᱥᱮᱴᱟᱯ ᱵᱚᱠᱥ ᱠᱚ ᱤᱫᱤ ᱠᱟᱜ ᱠᱟᱱᱟ, ᱚᱱᱟ ᱠᱚ ᱫᱚᱦᱚᱭᱮᱫᱟ ᱟᱨ ᱫᱚᱦᱚ ᱠᱟᱛᱮ ᱚᱸᱰᱮ ᱠᱚ ᱮᱱᱮᱡᱚᱜ ᱠᱟᱱᱟ ᱠᱚ ᱥᱟᱫᱽᱨᱤ ᱰᱨᱮᱥ ᱛᱮ ᱯᱟᱨᱠ ᱨᱮ᱾ ᱴᱷᱤᱠ ᱜᱮᱭᱟ, ᱮᱠᱵᱟᱨᱮ ᱯᱟᱨᱠ ᱯᱩᱨᱟᱹ ᱵᱷᱤᱲ ᱡᱚᱢᱟᱣ ᱠᱟᱱᱟ᱾ ᱤᱧ ᱢᱮᱱᱫᱟ ᱥᱟᱫᱷᱤᱱᱚᱛᱟ ᱫᱤᱵᱚᱥ ᱨᱮ ᱦᱚᱴᱟᱛ ᱱᱚᱝᱠᱟ ᱤᱱᱟᱹᱜ ᱵᱷᱤᱲ, ᱤᱱᱟᱹᱜ ᱵᱷᱤᱲ ᱠᱚ ᱡᱚᱢᱟᱣ ᱠᱟᱱᱟ, ᱱᱤᱭᱟᱹ ᱫᱚ ᱛᱷᱚᱲᱟ ᱡᱩᱫᱟᱹ ᱜᱤᱧ ᱟᱹᱭᱠᱟᱹᱣ ᱮᱫᱟ᱾ ᱛᱚ ᱚᱠᱚᱭ ᱚᱠᱟ ᱞᱮᱠᱟᱭ ᱠᱟᱴᱟᱣ ᱮᱫᱟ ᱵᱟᱭ ᱚᱠᱟᱭᱮᱫᱟ, ᱥᱚᱢᱟᱡᱽ ᱠᱚ ᱪᱤᱠᱟᱹᱜ ᱠᱟᱱᱟ ᱵᱟᱠᱚ ᱪᱤᱠᱟᱹᱜ ᱠᱟᱱᱟ, ᱠᱤᱱᱛᱩ ᱥᱚᱢᱚᱥᱥᱟ ᱫᱚ ᱱᱚᱰᱮ ᱜᱮ ᱛᱷᱚᱲᱟᱧ ᱟᱹᱭᱠᱟᱹᱣ ᱮᱫᱟ ᱡᱮ ᱱᱚᱜᱼᱚᱭ ᱟᱵᱚ ᱱᱚᱝᱠᱟ ᱠᱟᱛᱮ ᱵᱚᱱ ᱪᱟᱞᱟᱜ ᱠᱟᱱᱟ ᱵᱚᱱ ᱥᱟᱫᱷᱤᱱᱚᱛᱟ ᱢᱤᱫᱴᱮᱱ ᱱᱚᱝᱠᱟᱱ ᱫᱤᱵᱚᱥ ᱨᱮ, ᱠᱳᱛᱷᱟᱭ ᱟᱵᱚᱣᱟᱜ ᱥᱚᱝᱥᱠᱨᱤᱛᱤ, ᱟᱵᱚᱣᱟᱜ ᱡᱮ ᱡᱳᱫᱽᱫᱷᱟ ᱢᱮᱱᱟᱜ ᱠᱚᱣᱟ ᱩᱱᱠᱩ ᱢᱚᱡᱽ ᱛᱮ ᱛᱩᱞᱟᱹᱣ ᱫᱷᱚᱨᱚ ᱨᱮᱱᱟᱜ ᱵᱚᱱ ᱪᱮᱥᱴᱟᱭᱟ, ᱚᱱᱟ ᱡᱟᱭᱜᱟ ᱫᱚ ᱵᱟᱝ᱾ ᱪᱮᱫ ᱦᱩᱭᱩᱜ ᱠᱟᱱᱟ, ᱯᱟᱨᱠ ᱨᱮ ᱪᱟᱞᱟᱣ ᱠᱟᱛᱮ ᱢᱮᱞᱟ ᱞᱮᱠᱟ ᱵᱷᱤᱲ ᱠᱚ ᱮᱢ ᱮᱫᱟ, ᱦᱚᱭᱛᱳ ᱪᱮᱫ ᱪᱮᱫ ᱚᱱᱩᱥᱴᱷᱟᱱ ᱦᱩᱭᱩᱜ ᱠᱟᱱᱟ᱾ ᱛᱚ ᱥᱟᱫᱷᱤᱱᱚᱛᱟ ᱫᱤᱵᱚᱥ ᱫᱤᱱ ᱨᱮ ᱡᱩᱫᱤ ᱱᱚᱝᱠᱟᱱ ᱢᱤᱫᱴᱮᱡ ᱵᱷᱤᱲ ᱯᱮ ᱡᱚᱢᱟᱭ ᱠᱷᱟᱡ, ᱠᱟᱨᱚᱱ ᱚᱱᱟ ᱯᱟᱨᱠ ᱨᱮ ᱢᱮᱱᱟᱜᱼᱟ, ᱠᱟᱞᱫᱤᱜᱷᱤ ᱯᱟᱨᱠ ᱵᱚᱞᱮ ᱢᱤᱫᱴᱮᱡ ᱢᱮᱱᱟᱜᱼᱟ, ᱡᱮ ᱡᱚᱠᱷᱚᱱ ᱚᱱᱟ ᱦᱳᱞᱤ ᱜᱟᱛᱮᱜ ᱦᱩᱭᱩᱜᱼᱟ, ᱤᱧ ᱡᱚᱠᱷᱚᱡ ᱠᱤᱱᱛᱩ ᱵᱟᱝᱜᱟᱞᱤ ᱢᱚᱫᱽᱫᱷᱮ, ᱦᱤᱱᱫᱩ ᱢᱚᱫᱽᱫᱷᱮ ᱟᱭᱢᱟ ᱵᱷᱤᱲ ᱠᱚ ᱡᱚᱢᱟᱜ ᱟᱠᱚ, ᱜᱟᱛᱮᱜ ᱟᱠᱚ᱾ ᱛᱚ ᱱᱩᱠᱩ ᱠᱤ ᱚᱱᱠᱟᱱ ᱢᱤᱫᱴᱮᱱ ᱯᱞᱮᱱ ᱠᱚ ᱦᱟᱛᱟᱣ ᱠᱟᱫᱟ ᱡᱮ ᱱᱚᱜᱼᱚᱭ ᱥᱟᱫᱷᱤᱱᱚᱛᱟ ᱫᱤᱵᱚᱥ ᱦᱤᱞᱳᱜ ᱢᱟ ᱯᱷᱟᱸᱠᱟ ᱛᱟᱦᱮᱱ, ᱡᱚᱛᱚ ᱦᱚᱲ ᱱᱤᱡ ᱱᱤᱡ ᱡᱟᱭᱜᱟ ᱠᱚ ᱛᱟᱦᱮᱱ, ᱛᱚ ᱚᱱᱟ ᱯᱟᱨᱠ ᱨᱮ ᱪᱟᱞᱟᱣ ᱠᱟᱛᱮ ᱚᱱᱠᱟ ᱵᱷᱤᱲ ᱠᱚ ᱮᱢᱟ᱾ ᱛᱚ ᱟᱭᱢᱟ ᱡᱟᱭᱜᱟ ᱨᱮᱜᱮᱧ ᱧᱮᱞ ᱠᱮᱫᱟ ᱱᱚᱝᱠᱟ ᱥᱟᱱᱛᱟᱲᱤ ᱢᱚᱫᱽᱫᱷᱮ ᱜᱮ ᱡᱮ ᱚᱱᱟ ᱯᱟᱨᱠ ᱨᱮ ᱪᱟᱞᱟᱣ ᱠᱟᱛᱮ ᱟᱠᱚ ᱞᱮᱠᱟ ᱠᱚ ᱟᱱᱚᱱᱫᱚᱭ ᱫᱟᱠᱚ, ᱡᱟᱦᱟᱸ ᱞᱮᱠᱟᱭ ᱫᱟᱠᱚ, ᱮᱱᱮᱡ ᱥᱮᱨᱮᱧ ᱫᱟᱠᱚ᱾ ᱛᱚ ᱱᱤᱭᱟᱹ ᱫᱚ ᱵᱷᱟᱭ ᱚᱠᱟ ᱞᱮᱠᱟᱱ ᱡᱤᱱᱤᱥ ᱠᱟᱱ ᱛᱟᱯᱮᱭᱟ, ᱚᱠᱟ ᱞᱮᱠᱟᱱ ᱥᱤᱥᱴᱮᱢ ᱠᱟᱱ ᱛᱟᱯᱮᱭᱟ? ᱠᱟᱨᱚᱱ ᱱᱚᱜᱼᱚᱭ ᱥᱟᱫᱷᱤᱱᱚᱛᱟ ᱡᱮ ᱫᱤᱵᱚᱥ, ᱱᱚᱰᱮ ᱡᱩᱫᱤ ᱟᱵᱚᱨᱮᱱ ᱡᱮ ᱵᱤᱨ ᱡᱳᱫᱽᱫᱷᱟ ᱢᱮᱱᱟᱜ ᱠᱚᱣᱟ, ᱯᱨᱚᱛᱤᱴᱤ ᱡᱳᱫᱽᱫᱷᱟ ᱜᱮ, ᱢᱤᱫᱴᱮᱡ ᱫᱚ ᱵᱟᱝ, ᱡᱟᱦᱟᱸᱭ ᱫᱤᱥᱚᱢ ᱞᱟᱹᱜᱤᱫ ᱠᱚ ᱞᱟᱹᱲᱦᱟᱹᱭ ᱠᱟᱱᱟ ᱠᱚ, ᱩᱱᱠᱩ ᱱᱤᱭᱮ ᱡᱩᱫᱤ ᱵᱚᱱ ᱯᱷᱤᱞᱤᱝ ᱠᱷᱟᱡ ᱵᱟᱝ, ᱟᱹᱰᱤ ᱯᱨᱟᱣᱩᱰ ᱜᱮ, ᱮᱠᱵᱟᱨᱮ ᱠᱚᱲᱟᱢ ᱨᱮᱜᱮ ᱦᱟᱹᱥᱩ ᱨᱟᱠᱟᱵᱚᱜᱼᱟ᱾ ᱩᱱᱠᱩᱣᱟᱜ ᱡᱮ ᱥᱴᱨᱟᱜᱮᱞ ᱪᱟᱞᱟᱣ ᱟᱠᱟᱱ ᱛᱟᱠᱚᱣᱟ, ᱡᱮᱵᱷᱟᱵᱮ ᱠᱚ ᱯᱷᱮᱥ ᱠᱟᱫᱟ ᱠᱚ ᱫᱤᱥᱚᱢ ᱞᱟᱹᱜᱤᱫ᱾ ᱟᱵᱚ ᱢᱟ ᱟᱵᱚ ᱜᱮᱵᱚᱱ ᱞᱟᱹᱲᱦᱟᱹᱭ ᱛᱟᱵᱟᱜ ᱠᱟᱱ, ᱠᱤᱱᱛᱩ ᱩᱱᱠᱩ ᱡᱮᱵᱷᱟᱵᱮ ᱠᱟᱛᱮ ᱫᱤᱥᱚᱢ ᱞᱟᱹᱜᱤᱫ ᱱᱤᱡᱮᱨᱟᱜ ᱟᱛᱛᱚ ᱵᱚᱞᱤᱫᱟᱱ ᱠᱚ ᱮᱢ ᱠᱟᱫᱟ, ᱚᱱᱟ ᱠᱚ ᱡᱚᱠᱷᱚᱱᱮᱢ ᱜᱩᱱᱟᱹᱱᱚᱜᱼᱟ, ᱚᱠᱟ ᱦᱤᱥᱟᱹᱵ ᱤᱱᱟᱹᱜ ᱠᱷᱩᱥᱤ ᱫᱚ ᱦᱮᱡ ᱟᱢᱟ᱾ ᱡᱷᱟᱱᱰᱤ ᱥᱟᱵ ᱠᱟᱛᱮ ᱫᱤᱥᱚᱢ ᱞᱟᱹᱜᱤᱫ ᱮᱢ ᱜᱚᱨᱵᱚᱜᱼᱟ, ᱱᱤᱭᱟᱹ ᱫᱚ ᱟᱞᱟᱫᱟ ᱵᱤᱥᱚᱭ ᱠᱟᱱᱟ᱾ ᱛᱚ ᱯᱟᱨᱠ ᱨᱮ ᱪᱟᱞᱟᱣ ᱠᱟᱛᱮ ᱡᱚᱠᱷᱚᱱ ᱯᱮ ᱱᱚᱝᱠᱟ ᱯᱮ ᱮᱱᱮᱡᱚᱜ ᱠᱟᱱᱟ ᱯᱮ, ᱱᱤᱭᱟᱹ ᱫᱚ ᱛᱷᱚᱲᱟ ᱡᱩᱫᱟᱹ ᱜᱮ ᱟᱸᱡᱚᱢᱚᱜ ᱠᱟᱱᱟ᱾ ᱟᱨ ᱤᱧ ᱢᱟ ᱱᱚᱨᱢᱟᱞ ᱵᱷᱟᱵᱮ ᱜᱮ ᱡᱚᱛᱚᱧ ᱨᱚᱲ ᱤᱫᱤᱭᱮᱫ ᱠᱟᱱ᱾ ᱨᱳᱥᱴᱤᱝ ᱠᱮᱴᱟᱜᱚᱨᱤ ᱨᱮ ᱡᱩᱫᱤ ᱡᱟᱦᱟᱸᱭ ᱯᱮ ᱯᱟᱲᱟᱣ ᱞᱮᱱᱠᱷᱟᱡ ᱱᱚᱝᱠᱟᱱ ᱚᱵᱚᱥᱛᱷᱟ ᱨᱮ, ᱚᱠᱟ ᱞᱮᱠᱟ ᱠᱚ ᱨᱚᱲ ᱟᱯᱮᱭᱟ ᱚᱱᱟ ᱫᱚ ᱵᱟᱹᱧ ᱵᱟᱰᱟᱭᱟ ᱤᱧ ᱫᱚ᱾ ᱛᱚᱵᱮ ᱱᱤᱭᱟᱹᱜᱤᱧ ᱢᱮᱱᱟ ᱡᱮ ᱱᱚᱝᱠᱟᱱ ᱢᱤᱫᱴᱮᱡ ᱫᱤᱱ ᱨᱮ ᱟᱵᱚ ᱟᱹᱫᱤᱵᱟᱹᱥᱤ ᱥᱚᱵ ᱥᱚᱢᱚᱭ ᱜᱮ ᱯᱤᱪᱷᱚᱱ ᱨᱮ ᱢᱮᱱᱟᱜ ᱵᱚᱱᱟ, ᱯᱤᱪᱷᱤᱭᱮ ᱯᱟᱲᱟ ᱢᱮᱱᱟᱜ ᱵᱚᱱᱟ᱾ ᱟᱵᱚ ᱪᱮᱛᱟᱱ ᱟᱵᱚᱨᱮᱱ ᱡᱳᱫᱽᱫᱷᱟ ᱢᱮᱱᱟᱜ ᱠᱚᱣᱟ, ᱢᱚᱡᱽ ᱛᱮᱵᱚᱱ ᱛᱩᱞᱮ ᱫᱷᱚᱨᱟᱣ ᱪᱮᱥᱴᱟ ᱠᱚᱣᱟ᱾ ᱠᱟᱨᱚᱱ ᱡᱚᱠᱷᱚᱱ ᱥᱟᱫᱷᱤᱱᱚᱛᱟ ᱫᱤᱵᱚᱥ ᱦᱩᱭᱩᱜᱼᱟ, ᱤᱱ ᱡᱚᱠᱷᱚᱱ ᱮᱢ ᱧᱮᱞᱟ ᱮᱠᱮᱱ ᱫᱤᱠᱩ ᱨᱮᱱ ᱡᱩᱫᱟᱹ ᱡᱩᱫᱟᱹ ᱩᱱᱠᱩᱣᱟᱜ ᱯᱳᱥᱴᱟᱨ ᱪᱷᱚᱵᱤ ᱛᱟᱦᱮᱱᱟ, ᱩᱱᱠᱩ ᱥᱚᱱᱢᱟᱱ ᱠᱟᱛᱮ ᱠᱚ ᱮᱢᱟ ᱠᱚᱣᱟ᱾ ᱟᱹᱰᱤ ᱠᱚᱢ ᱜᱮᱢ ᱧᱮᱞᱟ ᱡᱮ ᱥᱟᱱᱛᱷᱟᱞᱤ ᱢᱚᱫᱽᱫᱷᱮ, ᱟᱹᱫᱤᱵᱟᱹᱥᱤ ᱢᱚᱫᱽᱫᱷᱮ, ᱟᱹᱫᱤᱵᱟᱹᱥᱤ ᱢᱩᱨᱛᱤ ᱢᱚᱫᱽᱫᱷᱮ ᱚᱱᱟ ᱡᱟᱭᱜᱟ ᱨᱮᱠᱚ ᱥᱟᱢᱤᱞ ᱠᱚ ᱮᱢᱟ ᱠᱚᱣᱟ᱾ ᱠᱟᱹᱴᱤᱡ ᱠᱷᱚᱡ ᱦᱚᱸ ᱤᱧ ᱥᱠᱩᱞ ᱞᱟᱭᱤᱯᱷ ᱠᱚᱨᱮᱧ ᱧᱮᱞ ᱠᱮᱫᱟ, ᱵᱤᱱᱚᱭ ᱵᱟᱫᱚᱞ, ᱠᱷᱩᱫᱤᱨᱟᱢ, ᱥᱩᱵᱷᱟᱥ ᱪᱚᱱᱫᱨᱚ, ᱱᱩᱠᱩ ᱠᱚ ᱛᱟᱦᱮᱱ ᱠᱟᱱᱟ, ᱜᱟᱱᱫᱷᱤᱡᱤ ᱠᱚ ᱛᱟᱦᱮᱱ ᱠᱟᱱᱟ, ᱠᱤᱱᱛᱩ ᱟᱵᱚ ᱥᱟᱱᱛᱷᱟᱞᱤ ᱢᱚᱫᱽᱫᱷᱮ ᱩᱱᱠᱩ ᱢᱤᱫᱴᱮᱡ ᱯᱷᱳᱴᱳ ᱦᱚᱸ ᱵᱟᱝ ᱛᱟᱦᱮᱱ ᱠᱟᱱᱟ᱾ ᱛᱚ ᱱᱤᱭᱟᱹ ᱠᱚ ᱵᱤᱥᱚᱭ ᱛᱮ ᱟᱵᱚ ᱛᱩᱞᱟᱹ ᱫᱷᱚᱨᱟ ᱨᱮᱱᱟᱜ ᱪᱮᱥᱴᱟ ᱞᱟᱜᱟᱣ ᱵᱚᱱᱟ, ᱟᱵᱚ ᱡᱟᱢᱟᱭᱮᱛ ᱦᱩᱭ ᱠᱟᱛᱮ ᱱᱤᱭᱟᱹ ᱠᱚ ᱵᱤᱥᱚᱭ ᱛᱮ ᱨᱚᱲ ᱞᱟᱜᱟᱣ ᱵᱚᱱᱟ᱾ ᱠᱤᱱᱛᱩ ᱚᱱᱟ ᱡᱟᱭᱜᱟ ᱥᱚᱢᱯᱩᱨᱱᱚ ᱫᱟᱜ ᱦᱤᱡᱩᱜ ᱠᱟᱱᱟ ᱥᱮ ᱪᱮᱫ? ᱛᱚ ᱚᱱᱟ ᱡᱟᱭᱜᱟ ᱥᱚᱢᱯᱩᱨᱱᱚ ᱟᱵᱚ ᱡᱩᱫᱟᱹ ᱜᱮᱵᱚᱱ ᱠᱚᱨᱟᱣ ᱦᱚᱪᱚᱭᱮᱫᱟ᱾ ᱠᱳᱛᱷᱟᱭ ᱯᱟᱨᱠ ᱨᱮ ᱪᱟᱞᱟᱣ ᱠᱟᱛᱮ ᱵᱷᱤᱲ ᱵᱚᱱ ᱩᱫᱩᱜ ᱦᱚᱪᱚᱭᱮᱫᱟ, ᱚᱱᱟ ᱦᱚᱸ ᱚᱠᱟᱴᱟᱜ ᱫᱤᱱ ᱨᱮ? ᱥᱟᱫᱷᱤᱱᱚᱛᱟ ᱫᱤᱵᱚᱥ ᱫᱤᱱ ᱨᱮ᱾ ᱛᱚ ᱱᱤᱭᱟᱹ ᱠᱚ ᱢᱤᱫᱴᱮᱡ ᱟᱹᱰᱤ ᱱᱮᱜᱮᱴᱤᱵᱷ ᱤᱢᱮᱡᱽ ᱠᱤᱱᱛᱩ ᱮᱴᱟᱜ ᱡᱟᱹᱛᱤ ᱞᱟᱹᱜᱤᱫ ᱪᱟᱞᱟᱜᱼᱟ, ᱟᱵᱚ ᱯᱨᱚᱛᱤ ᱠᱤᱱᱛᱩ ᱩᱱᱠᱩ ᱠᱚ ᱢᱮᱱᱟ ᱱᱚᱝᱠᱟᱱ ᱢᱤᱫᱴᱮᱡ ᱫᱤᱱ ᱨᱮ ᱱᱚᱝᱠᱟ ᱵᱟᱲᱟᱭ ᱠᱟᱱᱟ ᱠᱚ᱾ ᱛᱚ ᱱᱤᱭᱟᱹ ᱠᱚᱫᱚ ᱥᱩᱫᱷᱨᱟᱹᱜ ᱯᱮ᱾ ᱟᱭᱢᱟ ᱫᱤᱱ ᱢᱮᱱᱟᱜᱼᱟ ᱨᱟᱹᱥᱠᱟᱹ ᱨᱮᱱᱟᱜ, ᱚᱱᱟ ᱠᱚ ᱡᱟᱭᱜᱟ ᱨᱮ ᱡᱚᱢᱟᱭᱮᱛᱚᱜ ᱯᱮ᱾ ᱠᱤᱱᱛᱩ ᱱᱚᱝᱠᱟᱱ ᱢᱤᱫᱴᱮᱡ ᱫᱤᱱ ᱨᱮ ᱟᱯᱮ ᱯᱟᱨᱠ ᱨᱮ ᱪᱟᱞᱟᱣ ᱠᱟᱛᱮ ᱯᱮ ᱯᱟᱞᱚᱱ ᱫᱟᱯᱮ, ᱯᱟᱨᱠ ᱨᱮ ᱪᱟᱞᱟᱣ ᱠᱟᱛᱮ ᱯᱮ ᱠᱷᱩᱥᱤᱭᱮᱫᱟ, ᱱᱚᱝᱠᱟᱱ ᱢᱤᱫᱴᱮᱡ ᱫᱤᱱ ᱨᱮ ᱯᱟᱨᱠ ᱪᱟᱞᱟᱜ ᱯᱮ ᱠᱷᱩᱥᱤ ᱠᱟᱱᱟ, ᱱᱤᱭᱟᱹ ᱫᱚ ᱚᱠᱟ ᱞᱮᱠᱟ? ᱵᱟᱠᱤ ᱟᱯᱮ ᱜᱮ ᱠᱚᱢᱮᱱᱴ ᱨᱮ ᱞᱟᱹᱭ ᱯᱮ ᱟᱯᱮᱭᱟᱜ ᱨᱟᱭ᱾